ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱠᱚᱢᱤᱴᱤ ᱨᱮᱱ ᱤᱧ ᱚᱨᱜᱟᱱᱟᱭᱡᱤᱝ ᱥᱮᱠᱨᱮᱴᱟᱨᱤ ᱥᱟᱶᱛᱮ ᱩᱫᱟᱞᱜᱩᱲᱤ ᱡᱤᱞᱟᱹ ᱨᱮᱱ ᱯᱨᱮᱥᱤᱰᱮᱱᱴ ᱥᱮᱠᱨᱮᱴᱟᱨᱤ ᱟᱨ ᱥᱟᱶ ᱠᱟᱹᱢᱤᱭᱟᱹ ᱠᱚ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱯᱷᱤᱥ ᱠᱷᱚᱱ ᱢᱤᱫ ᱯᱨᱮᱥ ᱢᱤᱴ ᱨᱮᱭᱟᱜ ᱵᱤᱥᱚᱭ ᱥᱮ ᱞᱟᱹᱠᱛᱤ ᱞᱮ ᱵᱩᱡᱷᱟᱹᱣ ᱠᱮᱫᱟ, ᱚᱱᱟ ᱤᱭᱟᱹᱛᱮ ᱛᱤᱦᱤᱧ ᱱᱚᱣᱟ ᱯᱨᱮᱥ ᱢᱤᱴ ᱞᱮ ᱵᱟᱨᱛᱤ ᱠᱟᱜᱼᱟ᱾ ᱛᱤᱦᱤᱧ ᱟᱵᱚ ᱵᱚᱱ ᱵᱟᱰᱟᱭ ᱠᱮᱫ ᱡᱮ ᱚᱠᱟᱴᱟᱜ ᱪᱟᱞᱟᱣᱮᱱ 11 ᱛᱟᱹᱨᱤᱠᱷ ᱪᱤᱨᱟᱝ ᱡᱤᱞᱟᱹ ᱨᱮᱭᱟᱜ ᱨᱟᱱᱤᱠᱟᱛᱟ ᱨᱮ ᱚᱠᱟᱴᱟᱜ ᱠᱚᱞᱮᱡᱽ ᱠᱷᱚᱱ ᱢᱤᱫᱴᱮᱱ ᱠᱟᱞᱪᱟᱨᱟᱞ ᱨᱮᱞᱤ ᱦᱩᱭ ᱞᱮᱱᱟ, ᱟᱨ ᱚᱱᱟ ᱨᱮᱞᱤ ᱨᱮ ᱰᱨᱮᱥ ᱱᱤᱭᱮᱛᱮ ᱢᱤᱫ ᱠᱚᱱᱴᱨᱳᱵᱷᱟᱨᱥᱤ ᱡᱟᱱᱟᱢ ᱞᱮᱱ᱾ ᱟᱵᱚ ᱵᱚᱱ ᱵᱟᱰᱟᱭ ᱠᱮᱭᱟ ᱡᱮ ᱚᱱᱟ ᱰᱨᱮᱥ ᱡᱟᱹᱛᱤᱭᱟᱹᱨᱤ ᱵᱟᱝ ᱠᱟᱱᱟ, ᱟᱭᱢᱟ ᱞᱮᱠᱟᱱ ᱵᱩᱫᱽᱫᱷᱤᱠ ᱢᱚᱦᱚᱞ ᱨᱮ ᱢᱤᱫᱴᱮᱱ ᱪᱚᱨᱪᱟᱜ ᱠᱟᱱᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱯᱨᱮᱥ ᱢᱤᱴ ᱞᱟᱹᱜᱤᱫ ᱵᱟᱫᱽᱫᱷᱚᱭᱮᱱᱟ᱾ ᱥᱟᱹᱨᱤᱜᱮ ᱩᱱᱠᱩ ᱥᱴᱩᱰᱮᱱᱴᱥ ᱠᱚᱦᱚᱸ ᱟᱵᱚ ᱵᱚᱱ ᱱᱮᱦᱚᱨ ᱠᱚ ᱠᱟᱱᱟ, ᱥᱮ ᱥᱟᱱᱟᱢ ᱥᱴᱩᱰᱮᱱᱴᱥ ᱠᱚᱜᱮ ᱵᱚᱱ ᱱᱮᱦᱚᱨ ᱠᱚ ᱠᱟᱱᱟ, ᱡᱟᱛᱮ ᱫᱟᱨᱟᱭ ᱠᱟᱱ ᱫᱤᱱ ᱨᱮ ᱟᱵᱚᱣᱟᱜ ᱥᱟᱱᱛᱟᱲ ᱥᱚᱢᱟᱡᱽ ᱨᱮ ᱚᱠᱟᱴᱟᱜ ᱟᱹᱨᱤᱪᱟᱹᱞᱤ ᱢᱮᱱᱟᱜᱼᱟ, ᱚᱠᱟᱴᱟᱜ ᱯᱚᱨᱚᱢᱯᱚᱨᱟ, ᱚᱠᱟᱴᱟᱜ ᱱᱤᱭᱚᱢ ᱢᱮᱱᱟᱜᱼᱟ, ᱰᱨᱮᱥ ᱯᱟᱹᱛᱤ ᱠᱷᱚᱱ ᱮᱦᱚᱵ ᱠᱟᱛᱮ ᱚᱠᱟᱴᱟᱜ ᱢᱤᱫ ᱵᱟᱨ ᱠᱟᱞᱪᱟᱨ ᱨᱮᱭᱟᱜ ᱢᱤᱫᱴᱮᱱ ᱡᱤᱱᱤᱥ ᱠᱚ ᱢᱮᱱᱟᱜ ᱛᱟᱵᱚᱱᱟ, ᱡᱟᱛᱮ ᱚᱱᱠᱟᱱᱟᱜ ᱱᱤᱭᱮ ᱛᱮᱜᱮ ᱦᱟᱯᱮᱱ ᱫᱤᱱ ᱨᱮ ᱟᱵᱚᱣᱟᱜ ᱨᱮᱞᱤ ᱠᱟᱨᱡᱚᱥᱩᱪᱤ ᱠᱚ ᱥᱮ ᱢᱤᱫ ᱵᱟᱨ ᱠᱚᱞᱮᱡᱽ ᱤᱭᱩᱱᱤᱵᱷᱟᱨᱥᱤᱴᱤ ᱠᱚᱨᱮ ᱯᱨᱳᱜᱨᱟᱢ ᱨᱮ ᱟᱵᱚ ᱵᱚᱱ ᱩᱫᱩᱜ ᱥᱚᱫᱚᱨ ᱛᱟᱵᱚᱱ ᱢᱟ᱾ ᱛᱤᱦᱤᱧ ᱚᱠᱟᱴᱟᱜ ᱩᱱᱠᱩ ᱜᱤᱫᱽᱨᱟᱹ ᱠᱟᱞᱪᱟᱨ ᱨᱮᱞᱤ ᱠᱚ ᱫᱚᱦᱚ ᱠᱮᱫ, ᱚᱱᱟ ᱨᱮᱞᱤ ᱵᱮᱵᱟᱰᱟᱭ ᱛᱮ ᱦᱚᱭᱛᱳ ᱦᱩᱭᱱᱟ᱾ ᱟᱥ ᱵᱚᱱ ᱫᱚᱦᱚᱭᱮᱫᱟ ᱡᱟᱛᱮ ᱦᱟᱯᱮᱱ ᱫᱤᱱ ᱨᱮ ᱩᱱᱠᱩ ᱯᱟᱹᱴᱷᱩᱣᱟᱹ ᱠᱚ ᱡᱟᱛᱮ ᱱᱚᱝᱠᱟᱱᱟᱜ ᱠᱟᱨᱡᱚᱥᱩᱪᱤ ᱫᱚᱦᱚᱭ ᱨᱮ ᱡᱟᱛᱮ ᱢᱤᱫ ᱵᱟᱨ ᱢᱟᱦᱟᱥᱚᱭ ᱠᱚᱴᱷᱮᱱ ᱠᱷᱚᱱ ᱥᱚᱞᱦᱟ ᱠᱚ ᱦᱟᱛᱟᱣ᱾ ᱱᱚᱣᱟ ᱢᱤᱫᱴᱮᱱ ᱩᱱᱠᱩ ᱯᱟᱹᱴᱷᱩᱣᱟᱹ ᱠᱩᱲᱤ ᱠᱚᱲᱟ ᱠᱚ ᱟᱞᱮ ᱞᱮ ᱱᱮᱦᱚᱨᱚᱜ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ, ᱟᱨ ᱟᱞᱮ ᱦᱚᱸ ᱯᱟᱹᱴᱷᱩᱣᱟᱹ ᱥᱟᱶᱛᱟ ᱨᱮᱱ ᱢᱤᱫ ᱵᱟᱨ ᱚᱵᱷᱤᱵᱷᱟᱵᱚᱠ ᱥᱮ ᱜᱟᱨᱡᱮᱱ ᱦᱤᱥᱟᱹᱵ ᱛᱮ ᱡᱟᱹᱨᱩᱲ ᱜᱮ ᱱᱩᱠᱩ ᱯᱟᱹᱴᱷᱩᱣᱟᱹ ᱠᱩᱲᱤ ᱠᱚᱲᱟ ᱠᱚ ᱥᱟᱞᱟᱜ ᱟᱞᱮ ᱞᱮ ᱜᱟᱯᱟᱞ ᱢᱟᱨᱟᱣᱟ, ᱟᱨ ᱩᱱᱠᱩ ᱦᱚᱸ ᱟᱞᱮ ᱥᱟᱞᱟᱜ ᱠᱚ ᱡᱳᱜᱟᱡᱳᱜᱽ ᱫᱟᱲᱮᱭᱟᱜᱼᱟ᱾ ᱦᱟᱯᱮᱱ ᱫᱤᱱ ᱨᱮ ᱱᱚᱝᱠᱟᱱᱟᱜ ᱯᱨᱳᱜᱨᱟᱢ ᱦᱩᱭᱩᱜ ᱨᱮ ᱟᱞᱮ ᱩᱱᱠᱩ ᱢᱤᱫ ᱵᱟᱨ ᱜᱟᱭᱤᱰ ᱥᱮ ᱢᱤᱫ ᱵᱟᱨ ᱪᱮᱛᱟᱣᱱᱟ ᱥᱮ ᱢᱤᱫ ᱵᱟᱨ ᱩᱫᱩᱜ ᱠᱚᱣᱟᱞᱮ ᱢᱤᱫ ᱵᱟᱨ ᱡᱤᱱᱤᱥ ᱠᱚ᱾ ᱤᱱᱟᱹ ᱛᱟᱭᱱᱚᱢ ᱵᱚᱱ ᱧᱮᱞ ᱠᱮᱜᱼᱟ ᱟᱭᱢᱟ ᱞᱮᱠᱟᱱᱟᱜ ᱠᱚᱱᱴᱨᱳᱵᱷᱟᱨᱥᱤ ᱛᱟᱭᱱᱚᱢ ᱛᱮ ᱟᱵᱚ ᱛᱤᱱᱥᱩᱠᱤᱭᱟ ᱡᱤᱞᱟᱹ ᱨᱮᱱ ᱥᱮᱠᱨᱮᱴᱟᱨᱤ ᱟᱹᱰᱤ ᱢᱟᱱᱚᱛᱟᱱ ᱟᱥᱟᱢ ᱢᱟᱹᱡᱷᱤ ᱢᱟᱦᱟᱥᱚᱭ ᱚᱱᱟ ᱠᱚ ᱧᱮᱞ ᱠᱟᱛᱮ ᱩᱱᱤ ᱢᱤᱫᱴᱮᱱ FIR ᱮ ᱥᱟᱯᱲᱟᱣ ᱠᱮᱫᱟ᱾ ᱟᱨ ᱚᱱᱟ FIR ᱠᱟᱨᱡᱚᱥᱩᱪᱤ ᱥᱟᱯᱲᱟᱣ ᱠᱮᱫ ᱥᱮᱫ ᱛᱮ ᱟᱭᱢᱟ ᱞᱮᱠᱟᱱᱟᱜ ᱢᱤᱫ ᱵᱟᱨ ᱵᱤᱛᱚᱨᱠᱚ ᱡᱟᱱᱟᱢ ᱮᱱᱟ᱾ ᱢᱮᱱᱠᱷᱟᱱ ᱫᱩᱠ ᱵᱚᱱ ᱵᱩᱡᱷᱟᱹᱣ ᱮᱫᱟ, ᱩᱱᱤ ᱢᱟᱦᱟᱥᱚᱭ ᱦᱚᱸ ᱛᱮᱦᱮᱧ ᱟᱡ ᱚᱠᱟᱴᱟᱜ ᱟᱥᱩ ᱨᱮᱭᱟᱜ ᱚᱠᱟᱴᱟᱜ ᱛᱤᱱᱥᱩᱠᱤᱭᱟ ᱡᱤᱞᱟᱹ ᱨᱮᱱ ᱯᱟᱨᱟᱱᱤᱠ ᱦᱤᱥᱟᱹᱵ ᱛᱮ ᱛᱟᱦᱮᱸ ᱠᱟᱱᱟ ᱟᱥᱟᱢ ᱢᱟᱹᱡᱷᱤ ᱢᱟᱦᱟᱥᱚᱭ, ᱩᱱᱤ ᱦᱚᱸ ᱚᱱᱟ ᱯᱟᱨᱟᱱᱤᱠ ᱠᱷᱚᱱ ᱥᱮ ᱢᱤᱫᱴᱮᱱ ᱯᱨᱟᱛᱷᱚᱢᱤᱠ ᱥᱚᱫᱚᱥᱥᱚ ᱠᱷᱚᱱ ᱦᱚᱸ ᱟᱡ ᱮ ᱯᱚᱫᱚᱛᱛᱮᱭᱟᱜᱽ ᱠᱮᱫᱟ᱾ ᱟᱨ ᱱᱚᱣᱟ ᱞᱮᱴᱟᱨ ᱯᱨᱮᱥᱤᱰᱮᱱᱴ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱤᱢᱚᱞ ᱠᱩᱢᱟᱨ ᱦᱮᱢᱵᱨᱚᱢ ᱢᱚᱦᱟᱥᱚᱭ ᱮᱠᱥᱮᱯᱴ ᱠᱮᱫᱟ᱾ ᱟᱨ ᱥᱮᱱᱴᱨᱟᱞ ᱠᱚᱢᱤᱴᱤ ᱨᱮᱭᱟᱜ ᱨᱮᱱ ᱯᱨᱮᱥᱤᱰᱮᱱᱴ ᱚᱠᱟᱴᱟᱜ ᱮ ᱱᱤᱨᱫᱮᱥ ᱮᱢᱟᱣᱫᱤᱧ, ᱤᱧ ᱚᱨᱜᱟᱱᱟᱭᱡᱤᱝ ᱦᱤᱥᱟᱹᱵ ᱛᱮ ᱛᱮᱦᱮᱧ ᱱᱚᱣᱟ ᱯᱨᱮᱥ ᱢᱤᱴᱤᱝ ᱫᱚᱦᱚ ᱟᱠᱟᱫ, ᱥᱟᱹᱨᱤᱜᱮ ᱩᱱᱤ ᱟᱥᱟᱢ ᱢᱟᱹᱡᱷᱤ ᱢᱚᱦᱟᱥᱚᱭ ᱚᱠᱟᱴᱟᱜ ᱮ ᱨᱤᱡᱟᱭᱤᱱ ᱠᱮᱫ, ᱫᱩᱠ ᱞᱮ ᱥᱚᱫᱚᱨ ᱛᱩᱞᱩᱡ ᱛᱮᱦᱮᱧ ᱩᱱᱤᱭᱟᱜ ᱦᱚᱲᱢᱚ ᱦᱟᱹᱴᱤᱧ ᱠᱚ ᱡᱟᱛᱮ ᱟᱡ ᱟᱭᱟᱜ ᱡᱤᱭᱚᱱ ᱰᱟᱦᱟᱨᱮ ᱞᱟᱦᱟᱜ ᱢᱟ, ᱟᱭᱟᱜ ᱦᱚᱲᱢᱚ ᱦᱟᱹᱴᱤᱧ ᱠᱚ ᱡᱟᱛᱮ ᱢᱚᱡᱽ ᱟᱨ ᱱᱟᱯᱟᱭ ᱛᱟᱦᱮᱱ ᱛᱟᱭ ᱢᱟ, ᱟᱭᱟᱜ ᱩᱡᱽᱡᱚᱞ ᱵᱷᱚᱵᱤᱥᱥᱚᱛ ᱠᱟᱢᱚᱱᱟᱭ ᱫᱟᱞᱮ, ᱡᱟᱛᱮ ᱢᱚᱡᱽ ᱟᱨ ᱱᱟᱯᱟᱭ ᱛᱮ ᱟᱭᱟᱜ ᱥᱟᱨᱮᱡ ᱠᱟᱱ ᱫᱤᱱ ᱠᱚ ᱡᱟᱛᱮ ᱟᱭᱟᱜ ᱡᱤᱭᱚᱱᱮ ᱠᱷᱟᱸᱰᱟᱣ ᱫᱟᱲᱮᱭᱟᱜ᱾ ᱢᱮᱱᱠᱷᱟᱱ ᱛᱮᱦᱮᱧ ᱩᱱᱠᱩ ᱜᱤᱫᱽᱨᱟᱹ ᱱᱤᱭᱮ ᱚᱠᱟᱴᱟᱜ FIR ᱨᱮᱭᱟᱜ ᱠᱟᱛᱷᱟ ᱦᱩᱫᱤᱥᱚᱜ ᱠᱟᱱᱟ, ᱟᱵᱚ ᱟᱥᱟᱢ ᱢᱟᱹᱡᱷᱤ ᱢᱚᱦᱟᱥᱚᱭ ᱦᱚᱸᱞᱮ ᱱᱮᱦᱚᱨᱟᱭ ᱠᱟᱱᱟ ᱡᱟᱛᱮ, ᱡᱮᱦᱮᱛᱩ ᱯᱟᱹᱴᱷᱩᱣᱟᱹ ᱠᱟᱱᱟ ᱠᱚ, ᱯᱨᱚᱛᱷᱚᱢ ᱵᱟᱨ ᱩᱱᱠᱩ ᱢᱤᱫᱴᱮᱱ ᱜᱟᱹᱞᱛᱤ ᱦᱩᱭ ᱠᱟᱱᱟ, ᱡᱟᱛᱮ ᱩᱱᱤ ᱦᱚᱸᱭ ᱦᱩᱫᱤᱥ ᱢᱟ ᱡᱮ ᱛᱮᱦᱮᱧ ᱢᱤᱫ ᱚᱠᱛᱮ ᱨᱮ ᱟᱡ ᱦᱚᱸ ᱥᱴᱩᱰᱮᱱᱴᱥ ᱨᱮᱱ ᱞᱤᱰᱟᱨ ᱮ ᱛᱟᱦᱮᱸ ᱠᱟᱱᱟ, ᱡᱟᱛᱮ ᱩᱱᱠᱩ ᱜᱤᱫᱽᱨᱟᱹ ᱪᱮᱛᱟᱱ ᱨᱮ ᱡᱟᱛᱮ FIR ᱨᱮᱭᱟᱜ ᱠᱟᱛᱷᱟ ᱥᱮ ᱠᱮᱥ ᱨᱮᱭᱟᱜ ᱠᱟᱛᱷᱟ ᱫᱚ ᱟᱞᱚᱭ ᱦᱩᱫᱤᱥ ᱢᱟ᱾ ᱚᱱᱟ ᱤᱭᱟᱹᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱞᱮ ᱱᱮᱦᱚᱨᱟᱭ ᱠᱟᱱᱟ᱾ ᱥᱟᱶᱛᱮ ᱛᱮᱦᱮᱧ ᱠᱚᱱᱴᱮᱱᱴ ᱠᱨᱤᱭᱮᱴᱟᱨ ᱠᱚ ᱛᱤᱱᱟᱹᱜ ᱢᱮᱱᱟᱜ ᱠᱚᱣᱟ, ᱤᱭᱩᱴᱩᱵᱟᱨ ᱠᱚ ᱛᱤᱱᱟᱹᱜ ᱢᱮᱱᱟᱜ ᱠᱚᱣᱟ, ᱛᱤᱱᱟᱹᱜ ᱨᱳᱥᱴᱟᱨ ᱠᱚ ᱢᱮᱱᱟᱜ ᱠᱚᱣᱟ, ᱩᱱᱠᱩ ᱠᱚᱦᱚᱸ ᱞᱮ ᱱᱮᱦᱚᱨ ᱠᱚ ᱠᱟᱱᱟ, ᱡᱮᱦᱮᱛᱩ ᱟᱵᱚᱨᱮᱱ ᱯᱟᱹᱴᱷᱩᱣᱟᱹ ᱠᱟᱱᱟ ᱠᱚ, ᱪᱮᱫ ᱪᱚᱝ ᱵᱮᱵᱟᱰᱟᱭ ᱛᱮ ᱜᱟᱹᱞᱛᱤ ᱦᱩᱭᱱᱟ, ᱡᱟᱛᱮ ᱱᱚᱣᱟ ᱱᱤᱱᱟᱹᱜ ᱵᱟᱝ ᱞᱟᱹᱴᱩ ᱠᱟᱛᱮ ᱛᱮᱦᱮᱧ ᱱᱩᱠᱩ ᱜᱤᱫᱽᱨᱟᱹ ᱟᱵᱚ ᱵᱚᱱ ᱪᱮᱫ ᱠᱚ ᱥᱮ ᱱᱩᱠᱩ ᱯᱟᱹᱴᱷᱩᱣᱟᱹ ᱠᱚ ᱟᱵᱚ ᱵᱚᱱ ᱥᱤᱠᱷᱱᱟᱹᱛ ᱠᱚ, ᱱᱚᱣᱟ ᱡᱚᱛᱚ ᱦᱚᱲᱟᱜ ᱫᱟᱭᱤᱠ ᱠᱟᱱ ᱛᱟᱵᱚᱱᱟ᱾ ᱟᱨ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱧ ᱱᱮᱦᱚᱨ ᱯᱮ ᱠᱟᱱᱟ, ᱡᱟᱛᱮ ᱱᱩᱠᱩ ᱜᱤᱫᱽᱨᱟᱹ ᱪᱮᱛᱟᱱ ᱨᱮ ᱚᱱᱠᱟᱱᱟᱜ ᱢᱤᱫ ᱵᱟᱨ ᱡᱟᱛᱮ ᱵᱟᱹᱲᱤᱡ ᱢᱤᱫᱴᱮᱱ ᱤᱭᱩᱴᱤᱭᱩᱵ ᱨᱮ ᱢᱤᱫ ᱵᱟᱨ ᱥᱳᱥᱟᱞ ᱢᱤᱰᱤᱭᱟ ᱨᱮ ᱡᱟᱛᱮ ᱟᱞᱚᱵᱚᱱ ᱨᱚᱲ, ᱡᱮᱦᱮᱛᱩ ᱩᱱᱠᱩᱣᱟᱜ ᱵᱷᱚᱵᱤᱥᱥᱚᱛ ᱦᱮᱱᱟᱜᱼᱟ, ᱩᱱᱠᱩ ᱜᱮ ᱥᱚᱢᱟᱡᱽ ᱨᱮ ᱢᱤᱫ ᱵᱟᱨ ᱫᱤᱱ ᱢᱤᱫ ᱚᱠᱛᱮ ᱨᱮ ᱩᱱᱠᱩ ᱟᱵᱚᱨᱮᱱ ᱢᱩᱨᱚᱵᱵᱤ ᱠᱚ ᱦᱩᱭᱩᱜᱼᱟ, ᱢᱤᱫᱴᱮᱱ ᱥᱚᱢᱟᱡᱽ ᱨᱮᱱ ᱟᱹᱭᱩᱨᱤᱭᱟᱹ ᱠᱚ ᱦᱩᱭᱩᱜᱼᱟ᱾ ᱚᱱᱟ ᱤᱭᱟᱹᱛᱮ ᱱᱩᱠᱩᱣᱟᱜ ᱵᱷᱚᱵᱤᱥᱥᱚᱛ ᱢᱮᱱᱟᱜ ᱠᱷᱟᱹᱛᱤᱨ ᱛᱮ ᱡᱟᱛᱮ ᱱᱩᱠᱩᱣᱟᱜ ᱵᱷᱚᱵᱤᱥᱥᱚᱛ ᱫᱚᱦᱚᱭ ᱛᱩᱞᱩᱡ ᱥᱮ ᱧᱮᱞ ᱛᱩᱞᱩᱡ ᱡᱟᱛᱮ ᱱᱚᱣᱟ ᱠᱚ ᱪᱮᱛᱟᱱ ᱨᱮ ᱟᱞᱚᱵᱚᱱ ᱵᱮᱵᱚᱥᱛᱷᱟᱭ᱾ ᱢᱮᱱᱠᱷᱟᱱ ᱤᱱᱟᱹ ᱥᱟᱞᱟᱜ ᱥᱟᱞᱟᱜ ᱛᱮ ᱢᱤᱫ ᱵᱳᱫᱽᱫᱷᱤᱠ ᱢᱚᱦᱚᱞ ᱨᱮᱦᱚᱸ ᱢᱤᱫ ᱵᱟᱨ ᱦᱚᱲ ᱦᱚᱭᱛᱳ ᱚᱱᱛᱚᱨ ᱨᱮ ᱟᱜᱷᱟᱛ ᱟᱠᱟᱫ ᱛᱟᱠᱚᱣᱟ ᱥᱮ ᱟᱜᱷᱟᱛ ᱮᱱ ᱛᱟᱠᱚᱣᱟ᱾ ᱢᱮᱱᱠᱷᱟᱱ ᱥᱟᱹᱨᱤᱜᱮ ᱥᱟᱱᱛᱟᱲ ᱥᱚᱢᱟᱡᱽ ᱨᱮᱱ ᱢᱤᱫ ᱯᱟᱹᱴᱷᱩᱣᱟᱹ ᱠᱟᱱ ᱛᱮᱠᱚ ᱥᱮ ᱟᱵᱚᱨᱮᱱ ᱜᱤᱫᱽᱨᱟᱹ ᱠᱟᱱ ᱛᱮᱠᱚ, ᱱᱩᱠᱩ ᱟᱵᱚᱣᱟᱜ ᱚᱱᱛᱚᱨ ᱨᱮ ᱪᱮᱫ ᱪᱚᱝ ᱟᱜᱷᱟᱛᱚᱜ ᱠᱟᱱ ᱨᱮᱦᱚᱸ ᱟᱵᱚᱨᱮᱱ ᱜᱤᱫᱽᱨᱟᱹ ᱠᱟᱱᱟ ᱠᱚ, ᱱᱤᱠᱟᱹ ᱠᱚ ᱨᱮᱭᱟᱜ ᱫᱚ ᱡᱳᱨ ᱢᱮᱱᱟᱜᱼᱟ᱾ ᱚᱱᱟᱛᱮ ᱵᱳᱫᱽᱫᱷᱤᱠ ᱢᱚᱦᱚᱞ ᱨᱮᱱ ᱟᱵᱚᱨᱮᱱ ᱢᱩᱨᱚᱵᱵᱤ ᱠᱚ ᱴᱷᱮᱱ ᱦᱚᱸ ᱱᱮᱦᱚᱨ ᱛᱟᱦᱮᱱ ᱠᱟᱱᱟ ᱯᱟᱹᱴᱷᱩᱣᱟᱹ ᱥᱟᱶᱛᱟ ᱦᱤᱥᱟᱹᱵ ᱛᱮ, ᱡᱟᱛᱮ ᱟᱯᱮ ᱠᱚᱣᱟᱜ ᱦᱚᱸ ᱡᱟᱛᱮ ᱢᱤᱫᱴᱮᱱ ᱤᱠᱟᱹ ᱠᱚ ᱧᱟᱢ ᱥᱮ ᱡᱟᱛᱮ ᱠᱚᱛᱮ ᱵᱚᱱ ᱤᱠᱟᱹ ᱠᱟᱠᱚ᱾ ᱥᱟᱞᱟᱜ ᱥᱟᱞᱟᱜ ᱛᱮ ᱱᱚᱣᱟ ᱨᱮ ᱵᱤᱛᱚᱨᱠᱚ ᱵᱟᱝ ᱠᱟᱛᱮ ᱛᱮᱦᱮᱧ ᱟᱵᱚ ᱵᱚᱱ ᱧᱮᱞ ᱠᱮᱭᱟ ᱡᱮ ᱟᱵᱚᱣᱟᱜ ᱟᱭᱢᱟ ᱜᱟᱱ ᱰᱤᱢᱟᱱᱰ ᱢᱮᱱᱟᱜᱼᱟ, ᱡᱟᱹᱛᱤᱭᱟᱹᱨᱤ ᱰᱤᱢᱟᱱᱰ, ᱚᱠᱟᱴᱟᱜ ᱫᱚ ᱟᱵᱚ ᱢᱮᱱ ᱠᱮᱭᱟ ᱡᱚᱱᱚᱡᱟᱛᱤᱠᱚᱨᱚᱱ ᱨᱮᱭᱟᱜ ᱵᱤᱥᱚᱭ, ᱞᱮᱱᱰ ᱨᱮᱭᱟᱜ ᱤᱥᱩ ᱢᱮᱱᱟᱜ ᱛᱟᱵᱚᱱᱟ, ᱱᱚᱰᱮ ᱟᱭᱢᱟ ᱥᱟᱱᱛᱟᱲ ᱦᱤᱥᱟᱹᱵ ᱛᱮ ᱟᱵᱚᱣᱟᱜ ᱟᱵᱚ ᱩᱯᱨᱩᱢ ᱧᱟᱢᱚᱜ ᱨᱮᱭᱟᱜ ᱠᱟᱛᱷᱟ ᱢᱮᱱᱟᱜᱼᱟ, ᱠᱟᱥᱴ ᱥᱟᱨᱴᱤᱯᱷᱤᱠᱮᱴ ᱨᱮᱭᱟᱜ ᱠᱟᱛᱷᱟ ᱢᱮᱱᱟᱜᱼᱟ᱾ ᱛᱚ ᱱᱚᱣᱟ ᱠᱚ ᱵᱤᱥᱚᱭ ᱨᱮ ᱟᱵᱚ ᱡᱟᱹᱥᱛᱤ ᱫᱷᱮᱭᱟᱱ ᱵᱚᱱ ᱮᱢ᱾ ᱟᱥᱟᱢ ᱥᱚᱨᱠᱟᱨ ᱱᱤᱛ ᱦᱚᱸ ᱟᱵᱚ ᱪᱟ ᱵᱟᱜᱟᱱᱤᱭᱟᱹ ᱦᱤᱥᱟᱹᱵ ᱛᱮ ᱪᱷᱟᱹᱴᱭᱟᱹᱨ ᱮᱫ ᱵᱚᱱᱟ, ᱱᱚᱣᱟ ᱠᱚ ᱪᱮᱛᱟᱱ ᱨᱮ ᱡᱟᱹᱥᱛᱤ ᱜᱮ ᱟᱵᱚ ᱤᱢᱯᱚᱨᱴᱮᱱᱴ ᱮᱢ ᱢᱟ᱾ ᱟᱵᱚ ᱟᱥᱟᱢ ᱥᱚᱨᱠᱟᱨ, ᱵᱷᱟᱨᱚᱛ ᱥᱚᱨᱠᱟᱨ ᱛᱩᱞᱩᱡ ᱟᱵᱚ ᱵᱚᱱ ᱜᱟᱞᱢᱟᱨᱟᱜᱼᱟ, ᱛᱚ ᱱᱚᱣᱟ ᱵᱤᱥᱚᱭ ᱛᱮ ᱤᱧ ᱡᱚᱛᱚ ᱠᱚᱧ ᱱᱮᱦᱚᱨ ᱵᱚᱱ ᱠᱟᱱᱟ, ᱡᱟᱛᱮ ᱡᱚᱛᱚ ᱠᱚ ᱡᱟᱛᱮ ᱱᱚᱣᱟ ᱪᱮᱛᱟᱱ ᱨᱮ ᱡᱟᱹᱥᱛᱤ ᱞᱟᱹᱜᱤᱭᱟᱹ ᱯᱟᱲᱟ ᱵᱟᱝ ᱠᱟᱛᱮ ᱟᱵᱚ ᱡᱚᱛᱚ ᱠᱚ ᱱᱚᱣᱟ ᱥᱚᱢᱚᱥᱥᱟ ᱱᱚᱰᱮ ᱜᱮ ᱥᱚᱢᱟᱫᱷᱟᱱ ᱨᱮᱭᱟᱜ ᱡᱚᱛᱚ ᱦᱚᱲ ᱰᱟᱦᱟᱨ ᱡᱟᱛᱮ ᱵᱚᱱ ᱛᱩᱫ ᱟᱨ ᱱᱚᱰᱮ ᱵᱚᱱ ᱪᱟᱵᱟ ᱠᱟᱜ, ᱱᱚᱣᱟ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱞᱮ ᱞᱮ ᱱᱮᱦᱚᱨ ᱠᱟᱱᱟ᱾ ᱥᱟᱹᱨᱤᱜᱮ, ᱟᱥᱟᱢ ᱢᱟᱹᱡᱷᱤ ᱢᱚᱦᱟᱥᱚᱭ ᱚᱠᱟᱴᱟᱜ ᱮ ᱢᱮᱱᱮᱫ ᱠᱟᱱ, ᱱᱚᱣᱟ ᱨᱮᱭᱟᱜ ᱨᱚᱲ ᱨᱩᱣᱟᱹᱲ ᱫᱚ ᱱᱚᱣᱟ ᱞᱮᱠᱟᱧ ᱢᱮᱱ ᱠᱮᱭᱟ ᱡᱮ ᱦᱚᱞᱟ 15 ᱛᱟᱹᱨᱤᱠᱷ ᱩᱱᱠᱩ ᱜᱤᱫᱽᱨᱟᱹ ᱫᱚ ᱵᱟᱭ ᱨᱤᱴᱟᱨᱱ ᱛᱮ ᱟᱵᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱢᱟᱱᱚᱛᱟᱱ ᱵᱤᱢᱚᱞ ᱠᱩᱢᱟᱨ ᱦᱮᱢᱵᱨᱚᱢ ᱴᱷᱮᱱ ᱤᱠᱟᱹ ᱠᱚ ᱠᱚᱭ ᱠᱟᱱᱟ᱾ ᱟᱨ ᱱᱚᱣᱟ ᱦᱟᱸᱜ ᱟᱵᱚ ᱥᱳᱥᱟᱞ ᱢᱤᱰᱤᱭᱟ ᱨᱮ ᱥᱮ ᱟᱵᱚᱣᱟᱜ ᱢᱤᱫ ᱵᱟᱨ ᱥᱚᱝᱵᱟᱫ ᱢᱟᱫᱽᱫᱷᱚᱢ ᱨᱮ, ᱪᱮᱱᱮᱞ ᱨᱮ ᱟᱵᱚ ᱵᱚᱱ ᱧᱟᱢᱟ ᱦᱟᱸᱜ ᱡᱮ ᱚᱞᱨᱮᱰᱤ ᱩᱱᱠᱩ ᱜᱤᱫᱽᱨᱟᱹ ᱦᱚᱸ ᱤᱠᱟᱹ ᱠᱚ ᱠᱷᱚᱡᱽ ᱠᱟᱱᱟ ᱟᱨ ᱩᱱᱠᱩ ᱦᱚᱸ ᱫᱩᱠ ᱠᱚ ᱥᱚᱫᱚᱨ ᱠᱟᱜᱼᱟ ᱡᱮ ᱵᱮᱵᱟᱰᱟᱭ ᱛᱮ ᱚᱠᱟᱴᱟᱜ ᱜᱟᱹᱞᱛᱤ ᱦᱩᱭ ᱠᱟᱱᱟ, ᱱᱚᱣᱟ ᱨᱮ ᱟᱠᱚ ᱦᱚᱸ ᱫᱩᱠ ᱠᱚ ᱥᱚᱫᱚᱨ ᱠᱟᱜᱼᱟ᱾ ᱚᱱᱟ ᱤᱭᱟᱹᱛᱮ ᱡᱟᱛᱮ ᱡᱩᱫᱟᱹ ᱛᱮ ᱤᱠᱟᱹ ᱠᱷᱚᱡᱚᱜ ᱨᱮᱭᱟᱜ ᱫᱚ ᱤᱧ ᱯᱨᱚᱭᱳᱡᱚᱱ ᱵᱟᱹᱧ ᱵᱩᱡᱷᱟᱹᱣ ᱮᱫᱟ᱾ ᱟᱨ ᱯᱟᱹᱴᱷᱩᱣᱟᱹ ᱠᱟᱱᱟ ᱠᱚ, ᱡᱟᱛᱮ ᱡᱚᱛᱚ ᱦᱚᱲ ᱜᱮ ᱱᱚᱣᱟ ᱵᱤᱥᱚᱭ ᱨᱮ ᱢᱤᱫᱴᱮᱱ ᱠᱚᱢᱯᱨᱳᱢᱟᱭᱤᱡᱽ ᱨᱮᱵᱚᱱ ᱦᱤᱡᱩᱜ ᱟᱨ ᱩᱱᱠᱩ ᱜᱤᱫᱽᱨᱟᱹ ᱡᱟᱛᱮ ᱵᱚᱱ ᱤᱠᱟᱹ ᱠᱟᱠᱚ᱾